Hi everyone, welcome back to another video. So ᱤᱧ ᱢᱟᱨᱥᱟᱞ, ᱟᱯᱮ ᱯᱮ ᱧᱮᱞᱟ ᱢᱟᱨᱥᱟᱞ ᱢᱩᱨᱢᱩ ᱤᱭᱩᱴᱩᱵᱽ ᱪᱮᱱᱮᱞ᱾ ᱛᱚ ᱟᱹᱰᱤ ᱫᱤᱱ ᱯᱚᱨ ᱱᱟᱦᱟᱜ ᱵᱚᱱ ᱧᱟᱯᱟᱢ ᱠᱟᱱᱟ ᱵᱷᱤᱰᱤᱭᱳ ᱨᱮ᱾ ᱛᱚ ᱟᱥᱱᱟ ᱯᱟᱛᱟ ᱞᱟᱹᱜᱤᱫ ᱱᱟᱦᱟᱜ ᱞᱮ ᱥᱮᱴᱮᱨ ᱧᱚᱜ ᱟᱠᱟᱱᱟ᱾ ᱛᱚ ᱥᱴᱟᱨᱴᱤᱝ ᱨᱮ ᱟᱞᱮ ᱦᱮᱡ ᱠᱟᱛᱮ ᱢᱤᱫᱴᱮᱡ ᱯᱮᱲᱟ ᱚᱲᱟᱜ ᱨᱮ ᱱᱟᱦᱟᱜ ᱦᱮᱱᱟᱜ ᱞᱮᱭᱟ᱾ ᱱᱚᱰᱮ ᱠᱷᱚᱡᱟᱜ ᱡᱟᱦᱟᱸ ᱨᱮ ᱯᱟᱛᱟ ᱦᱩᱭᱩᱜ ᱠᱟᱱᱟ, ᱚᱸᱰᱮ ᱱᱟᱦᱟᱜ ᱞᱮ ᱥᱮᱱᱚᱜᱼᱟ᱾ ᱟᱞᱮ ᱨᱮᱱ ᱠᱚᱲᱟ ᱠᱚ ᱱᱚᱛᱮ ᱨᱮ ᱱᱟᱦᱟᱜ ᱠᱚ ᱪᱷᱩᱴᱟᱹᱣ ᱧᱚᱜ ᱟᱠᱟᱱᱟ, ᱢᱟᱱᱮ ᱠᱟᱪᱟ ᱠᱚ ᱦᱚᱨᱚᱜ ᱧᱚᱜ ᱜᱮᱭᱟ᱾ ᱟᱹᱞᱤᱧ ᱵᱟᱨ ᱦᱚᱲ ᱢᱟ ᱵᱤᱱᱟᱹ ᱠᱟᱪᱟ ᱛᱮᱞᱤᱧ ᱦᱮᱡ ᱟᱠᱟᱱᱟ, ᱥᱟᱱᱛᱟᱲ ᱤᱱᱰᱟᱥᱴᱨᱤ ᱨᱮᱱ ᱦᱚᱲ ᱞᱤᱧ ᱵᱟᱝ ᱠᱟᱱᱟ ᱥᱮ, ᱚᱱᱟ ᱠᱷᱟᱹᱛᱤᱨ ᱵᱤᱱᱟᱹ ᱠᱟᱪᱟ ᱛᱮᱜᱮ᱾ ᱛᱚ ᱫᱮᱞᱟ ᱚᱱᱛᱮ ᱨᱮ ᱱᱟᱦᱟᱜ ᱯᱟᱛᱟ ᱥᱮᱫ ᱨᱮ, ᱢᱟᱱᱮ ᱟᱥᱱᱟ ᱡᱟᱦᱟᱸ ᱯᱟᱛᱟ ᱡᱟᱦᱟᱸ ᱨᱮ ᱦᱩᱭᱩᱜ ᱠᱟᱱᱟ, ᱛᱚ ᱚᱸᱰᱮ ᱵᱚᱱ ᱥᱮᱱᱚᱜᱼᱟ᱾ ᱛᱚ ᱚᱸᱰᱮ ᱱᱟᱦᱟᱜ ᱟᱨ ᱰᱮᱱᱥ ᱵᱟᱲᱟ ᱧᱚᱜᱟᱵᱚᱱ, ᱪᱮᱫ ᱞᱮᱠᱟ ᱥᱟᱡᱟᱣ ᱥᱟᱯᱲᱟᱣ ᱠᱚ ᱦᱩᱭ ᱟᱠᱟᱱᱟ ᱚᱸᱰᱮᱱᱟᱜ, ᱚᱱᱟ ᱠᱚ ᱱᱟᱦᱟᱜ ᱞᱮ ᱫᱮᱠᱷᱟᱣ ᱧᱚᱜ ᱟᱯᱮᱭᱟ᱾ ᱛᱚ ᱱᱚᱰᱮ ᱟᱵᱚᱨᱮᱱ ᱠᱚ ᱠᱟᱪᱟ ᱦᱩᱭ ᱞᱮᱱᱠᱷᱟᱱ ᱛᱟᱨᱯᱚᱨ ᱱᱚᱰᱮ ᱠᱷᱚᱡᱟᱜ ᱚᱰᱚᱠ ᱦᱩᱭᱩᱜᱼᱟ᱾ ᱛᱚ ᱯᱷᱟᱭᱱᱟᱞᱤ ᱛᱟᱵᱚᱱ ᱚᱰᱚᱠ ᱦᱩᱭᱮᱱᱟ ᱟᱥᱱᱟ ᱯᱟᱛᱟ ᱴᱟᱺᱰᱤ ᱛᱮ᱾ ᱵᱟᱝ ᱨᱮᱦᱚᱸ ᱪᱟᱞᱟᱜ ᱜᱮᱭᱟ᱾ ᱟᱨ ᱟᱞᱮ ᱨᱮᱱ ᱠᱚᱲᱟ ᱠᱚᱦᱚᱸ ᱥᱟᱡᱟᱣ ᱥᱟᱯᱲᱟᱣ ᱟᱨ ᱡᱟᱦᱟᱸ ᱠᱚ ᱢᱮᱱᱟ ᱦᱚᱨᱚᱜ ᱵᱟᱸᱫᱮ ᱛᱮ ᱞᱚᱜᱚᱱ ᱠᱚ ᱦᱩᱭᱮᱱᱟ, ᱢᱟᱱᱮ ᱰᱮᱨᱤ ᱠᱮᱜᱼᱟ ᱠᱚ ᱟᱹᱰᱤᱜᱟᱱ, ᱧᱩᱛ ᱤᱫᱤᱭᱮᱱᱟᱞᱮ᱾ ᱛᱚ ᱱᱤᱛᱚᱜ ᱞᱮ ᱚᱰᱚᱠ ᱟᱠᱟᱱᱟ, ᱟᱹᱰᱤ ᱦᱚᱲ ᱱᱟᱦᱟᱜ ᱱᱚᱜᱼᱚ ᱱᱚᱝᱠᱟ ᱞᱮ ᱦᱮᱡ ᱟᱠᱟᱱᱟ, ᱡᱚᱛᱚ ᱟᱞᱮ ᱟᱹᱛᱩ ᱨᱮᱱ ᱦᱤᱨᱳ ᱠᱚᱜᱮ, ᱠᱚᱲᱟ ᱠᱚ 5-11 ᱵᱟᱞᱟ ᱠᱟᱱᱟᱞᱮ ᱡᱚᱛᱚ᱾ ᱟᱵᱚᱣᱟᱜ ᱢᱟ ᱱᱚᱜᱼᱚᱭ ᱱᱚᱝᱠᱟ ᱞᱳᱠ ᱥᱟᱱᱟᱜ ᱱᱟᱦᱟᱜ ᱵᱟᱹᱱᱩᱜᱼᱟ, ᱤᱭᱟᱹ ᱠᱚᱢᱟ ᱠᱟᱪᱟ ᱠᱚ, ᱛᱚ ᱮᱱᱮᱡ ᱠᱚ ᱢᱮᱥᱟᱭᱮᱫ ᱵᱚᱱᱟ ᱪᱮ ᱵᱟᱝᱟ, ᱟᱨ ᱮᱱᱮᱡ ᱢᱟᱠᱚ ᱮᱱᱮᱡ ᱠᱟᱱ ᱜᱮᱭᱟ᱾ ᱱᱮᱠᱥᱴ ᱧᱮᱞᱟᱵᱚᱱ ᱫᱮᱞᱟ ᱚᱸᱰᱮ ᱥᱮᱱ ᱥᱮᱴᱮᱨᱚᱜ ᱛᱮᱜᱮ ᱮᱱᱮᱡ ᱠᱟᱱᱟ ᱪᱮ ᱵᱚᱱ ᱵᱟᱝᱟ ᱱᱟᱦᱟᱜ ᱢᱮᱱᱛᱮ᱾ ᱱᱚᱜᱼᱚᱭ ᱛᱟᱵᱚᱱ ᱱᱚᱰᱮ ᱥᱴᱟᱨᱴ ᱮᱱᱟ ᱱᱟᱦᱟᱜ ᱯᱟᱛᱟ ᱴᱟᱺᱰᱤ᱾ ᱱᱚᱣᱟ ᱫᱚ ᱪᱮᱫ ᱞᱟᱹᱜᱤᱫ ᱱᱚᱰᱮ ᱠᱚ ᱵᱮᱱᱟᱣ ᱟᱠᱟᱫ, I don't know, ᱦᱟᱱᱛᱮ ᱯᱟᱥᱴᱟ ᱠᱷᱚᱡᱟᱜ ᱜᱮ ᱴᱷᱤᱠᱟᱹᱜᱼᱟ ᱱᱟᱦᱟᱜ᱾ ᱟᱨ ᱱᱚᱛᱮ ᱨᱮᱫᱚ ᱱᱟᱦᱟᱜ, ᱚᱱᱟ ᱵᱷᱤᱛᱨᱤ ᱨᱮᱫᱚ ᱫᱚᱠᱟᱱ ᱢᱮᱱᱟᱜᱼᱟ᱾ ᱟᱨ ᱱᱚᱛᱮ ᱨᱮᱫᱚ ᱟᱵᱚᱣᱟᱜ ᱫᱮᱥᱤ ᱵᱟᱞᱟ ᱠᱳᱞᱰ ᱰᱨᱤᱝᱠᱥ ᱦᱮᱱᱟᱜᱼᱟ, ᱫᱮᱥᱤ ᱠᱳᱞᱰ ᱰᱨᱤᱝᱠᱥ, I think ᱫᱮᱥᱤ ᱠᱳᱞᱰ ᱰᱨᱤᱝᱠᱥ ᱜᱮ ᱯᱟᱞᱮ᱾ ᱱᱚᱛᱮ ᱠᱚᱨᱮ ᱦᱚᱸ ᱫᱚᱠᱟᱱ ᱠᱚ ᱦᱮᱱᱟᱜ ᱵᱟᱲᱟ ᱧᱚᱜᱼᱟ᱾ ᱟᱨ ᱱᱚᱛᱮ ᱠᱚᱨᱮ ᱫᱚ ᱟᱵᱚᱨᱮᱱ ᱠᱚ ᱯᱷᱟᱭᱱᱟᱞᱤ ᱮᱱᱴᱨᱤ ᱯᱚᱭᱮᱱᱴ ᱥᱮᱴᱮᱨ ᱮᱱᱟ ᱵᱚᱱ᱾ ᱟᱨ ᱮᱱᱴᱨᱤ ᱦᱩᱭᱩᱜ ᱠᱟᱱᱟ ᱱᱚᱜᱼᱚᱭ ᱱᱚᱝᱠᱟ ᱞᱩᱠᱥ, ᱦᱟᱱᱛᱮ ᱱᱚᱜᱼᱚᱭ ᱱᱚᱝᱠᱟ ᱛᱟᱵᱚᱱ ᱞᱟᱭᱴᱤᱝ ᱠᱚ ᱦᱮᱱᱟᱜ ᱧᱚᱜᱼᱟ᱾ ᱟᱨ ᱵᱷᱤᱲ ᱠᱚᱫᱚ ᱱᱚᱜᱼᱚᱭ ᱱᱚᱝᱠᱟ ᱵᱷᱤᱲ ᱵᱟᱲᱟ ᱧᱚᱜ ᱠᱟᱱᱟ ᱠᱚ, ᱧᱮᱞ ᱧᱚᱜ ᱢᱟ᱾ ᱱᱚᱣᱟ ᱵᱷᱤᱛᱨᱤ ᱨᱮ ᱦᱩᱰᱤᱧ ᱦᱩᱰᱤᱧ ᱡᱟᱭᱜᱟ ᱜᱮ ᱦᱮᱱᱟᱜᱼᱟ, ᱛᱚ ᱱᱚᱣᱟ ᱵᱷᱤᱛᱤᱨ ᱨᱮᱜᱮ ᱯᱩᱨᱟᱹ ᱛᱟᱜᱽᱲᱟ ᱠᱚ ᱪᱷᱩᱴᱟᱹᱣ ᱟᱠᱟᱱᱟ᱾ ᱟᱹᱰᱤ ᱦᱩᱰᱤᱧ ᱫᱷᱟᱨᱟ ᱡᱟᱭᱜᱟ ᱢᱮᱱᱛᱮ ᱵᱷᱤᱲ ᱠᱟᱛᱮ ᱟᱹᱰᱤ ᱰᱷᱮᱨ ᱠᱚ ᱧᱮᱞᱚᱜᱼᱟ᱾ ᱱᱚᱣᱟ ᱥᱟᱭᱤᱰ ᱠᱚᱨᱮ ᱫᱚ ᱛᱟᱵᱚᱱ ᱫᱚᱠᱟᱱ ᱠᱚ ᱱᱟᱜ ᱦᱮᱱᱟᱜᱼᱟ, ᱡᱚᱢᱟᱜ ᱠᱚᱨᱮᱱᱟᱜ᱾ ᱢᱤᱫᱴᱮᱱ ᱨᱟᱣᱩᱱᱰ ᱫᱚ ᱛᱟᱵᱚᱱ ᱠᱷᱚᱛᱚᱢ ᱜᱚᱫ ᱟᱠᱟᱱᱟ, ᱠᱩᱲᱤ ᱠᱚᱣᱟᱜ ᱡᱟᱦᱟᱸ ᱰᱮᱱᱥ ᱛᱟᱦᱮᱸᱜᱼᱟ, ᱡᱚᱛᱚ ᱛᱟᱦᱮᱱ ᱠᱚ, ᱦᱮᱸ? ᱤᱭᱩᱴᱩᱵᱽ ᱠᱷᱟᱹᱛᱤᱨ ᱛᱮ ᱱᱚᱜᱼᱚᱭ ᱱᱚᱣᱟ ᱪᱚᱠᱠᱚᱨ ᱦᱩᱭᱩᱜ ᱠᱟᱱᱟ ᱛᱟᱵᱚᱱ᱾ ᱥᱟᱵᱥᱠᱨᱟᱭᱤᱵ ᱯᱮ ᱞᱚᱜᱚᱱ ᱫᱷᱟᱨᱟ, ᱟᱹᱰᱤ ᱥᱟᱸᱜᱮ ᱥᱟᱶ ᱥᱟᱵᱥᱠᱨᱟᱭᱤᱵ ᱯᱮ᱾ ᱱᱤᱛᱚᱜ ᱜᱮ ᱛᱟᱦᱮᱸ ᱞᱚᱥᱚᱫ ᱨᱮ ᱞᱚᱴᱚ ᱯᱚᱴᱚ ᱯᱩᱪᱩᱡ ᱮᱱᱟᱹᱧ᱾ ᱯᱷᱟᱭᱱᱟᱞᱤ ᱢᱤᱫᱴᱟᱝ ᱨᱟᱣᱩᱱᱰ ᱛᱟᱵᱚᱱ ᱠᱩᱲᱤ ᱠᱚᱣᱟᱜ ᱰᱮᱱᱥ ᱪᱟᱵᱟ ᱟᱠᱟᱱᱟ᱾ ᱱᱮᱠᱥᱴ ᱦᱩᱱᱟᱹᱝ ᱟᱵᱚ ᱠᱚ ᱟᱫᱚ ᱮᱱᱴᱨᱤ ᱦᱚᱪᱚ ᱟᱵᱚᱱ ᱠᱟᱱᱟ ᱪᱮ ᱠᱚ ᱵᱟᱝᱟ, ᱟᱨ ᱟᱵᱚ ᱢᱟᱱᱮ ᱣᱤᱫᱟᱣᱩᱴ ᱠᱟᱪᱟ ᱛᱮ ᱱᱟᱜ ᱦᱮᱱᱟᱜ ᱵᱚᱱᱟ, ᱛᱚ ᱧᱮᱞ ᱦᱩᱭᱩᱜᱼᱟ ᱪᱮᱫ ᱪᱤᱠᱟᱹᱜ ᱠᱟᱱᱟ᱾ ᱥᱟᱢᱱᱟ ᱠᱚ ᱥᱮᱱ ᱧᱮᱞ ᱧᱚᱜ ᱯᱮ, ᱱᱚᱜᱼᱚᱭ ᱱᱚᱝᱠᱟ᱾ ᱱᱚᱰᱮ ᱫᱚ ᱱᱟᱦᱟᱜ ᱮᱱᱴᱨᱤ ᱯᱚᱭᱮᱱᱴ ᱠᱟᱱᱟ, ᱡᱟᱦᱟᱸ ᱵᱷᱤᱛᱨᱤ ᱨᱮ ᱮᱱᱮᱡ ᱞᱟᱹᱜᱤᱫ ᱱᱚᱰᱮ ᱠᱷᱚᱱᱟᱜ ᱠᱚ ᱵᱚᱞᱚᱱ ᱠᱟᱱᱟ, ᱱᱚᱜᱼᱚ ᱱᱚᱰᱮ ᱠᱷᱚᱱᱟᱜ᱾ ᱟᱨ ᱟᱵᱚ ᱢᱟ ᱵᱷᱤᱛᱨᱤ ᱥᱮᱫ ᱜᱮ ᱟᱹᱣᱨᱤ ᱵᱚᱱ ᱵᱚᱞᱚᱱᱟ, ᱧᱮᱞ ᱦᱩᱭᱩᱜᱼᱟ ᱱᱮᱠᱥᱴ ᱵᱚᱞᱚ ᱫᱟᱲᱮᱭᱟᱜ ᱠᱟᱱᱟ ᱥᱮ ᱵᱚᱱ ᱱᱟᱦᱟᱜ ᱵᱟᱝᱟ ᱢᱮᱱᱛᱮ᱾ ᱥᱟᱭᱤᱰ ᱥᱟᱭᱤᱰ ᱠᱚᱛᱮ ᱫᱚ ᱱᱟᱦᱟᱜ ᱛᱟᱵᱚᱱ ᱡᱚᱢᱟᱜ ᱠᱚᱨᱮᱱᱟᱜ ᱜᱮ ᱱᱟᱦᱟᱜ ᱯᱷᱮᱠᱴᱨᱤ ᱦᱮᱱᱟᱜᱼᱟ, ᱛᱚ ᱟᱵᱚ ᱦᱚᱸ ᱨᱮᱸᱜᱮᱡ ᱫᱷᱟᱨᱟ ᱢᱮᱱᱟᱜ, ᱵᱟᱵᱚ ᱡᱚᱢᱟ ᱱᱚᱰᱮᱱᱟᱜ ᱫᱚ᱾ ᱱᱚᱛᱮ ᱨᱮ ᱫᱮᱥᱤ ᱵᱟᱞᱟ ᱟᱨ ᱱᱚᱰᱮ ᱫᱚ ᱱᱟᱦᱟᱜ ᱛᱟᱵᱚᱱ ᱨᱳᱞ ᱠᱚ ᱪᱟᱹᱞᱩ ᱧᱚᱜ ᱟᱠᱟᱱᱟ, ᱚᱱᱰᱟ, ᱪᱤᱠᱮᱱ ᱵᱤᱨᱭᱟᱱᱤ᱾ ᱱᱚᱣᱟ ᱫᱚ ᱪᱮᱫ ᱡᱤᱞ ᱠᱟᱱᱟ? ᱪᱤᱠᱮᱱ᱾ ᱢᱤᱱᱟ ᱵᱟᱡᱟᱨ ᱦᱚᱸ ᱛᱟᱦᱮᱱᱟ ᱠᱚ ᱢᱮᱱᱟ ᱛᱟᱦᱮᱱ, ᱛᱚ ᱢᱤᱱᱟ ᱵᱟᱡᱟᱨ ᱱᱚᱰᱮ ᱫᱷᱟᱹᱨᱤᱡ ᱜᱮ ᱦᱮᱱᱟᱜᱼᱟ ᱪᱮ ᱚᱠᱟᱨᱮ? ᱟᱫᱚ ᱱᱟᱦᱟᱜ ᱢᱤᱱᱟ ᱵᱟᱡᱟᱨ ᱞᱮᱠᱟ ᱜᱮ ᱱᱚᱣᱟ ᱠᱚᱨᱮ ᱫᱚ ᱧᱮᱞᱚᱜ ᱠᱟᱱᱟ, ᱰᱤᱭᱩᱴᱤ ᱠᱚ ᱱᱟᱦᱟᱜ ᱠᱚ ᱧᱮᱞ ᱵᱟᱲᱟᱭᱮᱫᱼᱟ᱾ ᱯᱷᱤᱭᱩᱪᱟᱨ ᱨᱮᱫᱚ ᱱᱟᱦᱟᱜ ᱱᱚᱜᱼᱚᱭ ᱱᱚᱣᱟ ᱠᱚ ᱠᱤᱨᱤᱧ ᱯᱟᱲᱟᱜᱼᱟ ᱛᱟᱵᱚᱱ, ᱡᱟᱦᱟᱸ ᱛᱤᱥ ᱵᱟᱹᱦᱩ ᱠᱚ ᱟᱹᱜᱩ ᱵᱟᱲᱟ ᱠᱟᱛᱮ᱾ ᱟᱨ ᱱᱤᱛᱚᱜ ᱨᱮᱫᱚ ᱱᱚᱣᱟ ᱠᱚ ᱵᱟᱵᱚ ᱩᱭᱦᱟᱹᱨ ᱵᱟᱲᱟ ᱦᱟᱛᱟᱲᱟ᱾ ᱱᱚᱣᱟ ᱠᱚᱨᱮ ᱫᱚ ᱛᱟᱵᱚᱱ ᱡᱳᱨᱥᱳᱨ ᱢᱤᱱᱟ ᱵᱟᱡᱟᱨ ᱪᱟᱹᱞᱩ ᱟᱠᱟᱱᱟ᱾ ᱟᱨ ᱱᱚᱣᱟ ᱠᱚᱨᱮ ᱦᱮᱱᱟᱜ ᱜᱮᱭᱟ, ᱱᱚᱣᱟ ᱠᱚᱨᱮ ᱡᱚᱢ ᱠᱚᱢᱟ ᱥᱟᱱᱟ ᱠᱟᱱᱟ, ᱟᱫᱚ ᱯᱚᱭᱥᱟ ᱠᱚᱜᱮ ᱛᱟᱵᱚᱱ ᱵᱟᱹᱱᱩᱜᱼᱟ᱾ ᱟᱨ ᱨᱮᱸᱜᱮᱡ ᱦᱚᱲ ᱠᱟᱱᱟ ᱵᱚᱱ, ᱟᱯᱮ ᱠᱚ ᱦᱩᱱᱟᱹᱝ ᱥᱟᱯᱳᱨᱴ ᱯᱮ ᱫᱮᱠᱷᱟᱣ ᱠᱷᱟᱡ ᱫᱚ ᱱᱚᱣᱟ ᱠᱚᱦᱚᱸ ᱡᱚᱢ ᱨᱮᱱᱟᱜ ᱪᱟᱱᱥ ᱧᱟᱢᱚᱜᱼᱟ᱾ ᱱᱤᱛᱚᱜ ᱞᱟᱹᱜᱤᱫ ᱛᱮᱫᱚ ᱡᱤᱨᱳ, ᱟᱹᱲᱩ, ᱥᱩᱱ, ᱟᱱᱰᱟ, ᱟᱨ ᱟᱱᱰᱟ ᱪᱚᱯ ᱫᱚ ᱵᱟᱭ ᱧᱟᱢᱚᱜ ᱠᱟᱱᱟ᱾ ᱛᱟᱜᱽᱲᱟ ᱛᱟᱜᱽᱲᱟ ᱜᱮ ᱧᱮᱞᱚᱜ ᱠᱟᱱᱟ ᱪᱮ ᱱᱚᱣᱟ ᱠᱚ? ᱚᱠᱚᱭ ᱠᱚᱯᱮ ᱡᱚᱢ ᱵᱟᱲᱟ ᱟᱠᱟᱫ ᱪᱮ ᱵᱟᱝ, ᱱᱚᱣᱟ ᱠᱚ ᱠᱚᱢᱮᱱᱴ ᱠᱟᱛᱮ ᱛᱟᱵᱚᱱ ᱞᱟᱹᱭ ᱯᱮ᱾ ᱧᱮᱞ ᱢᱟ ᱱᱚᱜᱼᱚᱭ ᱱᱚᱝᱠᱟ ᱡᱚᱢ ᱨᱮᱱᱟᱜ ᱡᱟᱦᱟᱸ ᱛᱤᱱᱟᱹᱜ ᱦᱮᱱᱟᱜᱼᱟ, ᱚᱱᱟ ᱠᱚᱜᱮ ᱵᱟᱭ ᱪᱟᱵᱟᱜ ᱠᱟᱱᱟ᱾ ᱟᱨ ᱵᱟᱫ ᱵᱟᱹᱠᱤ ᱠᱚᱫᱚ ᱧᱮᱞ ᱦᱩᱭᱩᱜᱼᱟ ᱱᱟᱦᱟᱜ᱾ ᱱᱚᱛᱮ ᱠᱚᱨᱮ ᱫᱚ ᱦᱮᱱᱟᱜᱼᱟ ᱟᱵᱚᱣᱟᱜ ᱠᱟᱪᱟ ᱟᱨ ᱥᱟᱹᱲᱤ ᱠᱚ, ᱠᱟᱪᱟ ᱟᱨ ᱥᱟᱹᱲᱤ ᱠᱚ ᱱᱟᱦᱟᱜ ᱦᱮᱱᱟᱜᱼᱟ᱾ ᱠᱚᱢᱮᱱᱴ ᱠᱟᱛᱮ ᱞᱟᱹᱭ ᱯᱮ ᱛᱟᱵᱚᱱ, ᱱᱚᱣᱟ ᱵᱷᱤᱛᱟᱹᱨ ᱠᱷᱚᱡᱟᱜ ᱚᱠᱟ ᱠᱚ ᱪᱮᱦᱨᱟ ᱧᱮᱞᱚᱜ ᱠᱟᱱᱟ ᱟᱨ ᱱᱚᱣᱟ ᱠᱚᱵᱚᱱ ᱤᱫᱤᱭᱟ ᱪᱮ ᱵᱟᱝᱟ, ᱞᱟᱹᱭ ᱢᱟ᱾ ᱚᱠᱟ ᱵᱮᱥ ᱧᱮᱞᱚᱜ ᱠᱟᱱᱟ ᱱᱚᱣᱟ ᱵᱷᱤᱛᱟᱹᱨ ᱠᱷᱚᱡᱟᱜ? ᱵᱞᱮᱠᱥ, ᱵᱞᱩ, ᱡᱚᱛᱚ᱾ ᱫᱟᱫᱟ, ᱪᱮᱫ ᱞᱮᱠᱟ ᱯᱨᱟᱭᱤᱥ ᱠᱚᱫᱚ? ᱫᱟᱫᱟ, ᱯᱨᱟᱭᱤᱥ ᱠᱚᱫᱚ ᱪᱮᱫ ᱞᱮᱠᱟ ᱛᱟᱵᱚᱱ? 350᱾ ᱱᱚᱣᱟ ᱡᱚᱛᱚ? ᱵᱟᱝ᱾ ᱟᱫᱚ? ᱱᱩᱭ ᱥᱚᱢᱵᱚᱞᱯᱩᱨ 550᱾ ᱱᱩᱭ ᱱᱟᱦᱟᱜ? ᱱᱩᱭ 550, 550᱾ ᱚ, ᱤᱭᱟᱹ, ᱥᱚᱢᱵᱚᱞᱯᱩᱨ ᱴᱟᱭᱤᱯ ᱧᱮᱞᱚᱜ ᱠᱟᱱᱟ᱾ 350᱾ ᱥᱚᱢᱵᱚᱞᱯᱩᱨ ᱴᱟᱭᱤᱯ ᱧᱮᱞᱚᱜ ᱠᱟᱱᱟ᱾ ᱧᱮᱞ ᱧᱚᱜ ᱠᱚᱢᱮ ᱚᱠᱟ ᱞᱮᱠᱟᱱᱟᱜ᱾ ᱯᱟᱪᱮᱱ ᱵᱚ ᱦᱟᱛᱟᱣ ᱢᱟ᱾ ᱦᱳᱭ, ᱯᱟᱪᱮ᱾ ᱱᱩᱭ 500 ᱛᱟᱵᱚᱱ᱾ ᱱᱚᱜᱼᱚ ᱱᱚᱝᱠᱟᱱᱟᱜ ᱢᱤᱫᱴᱮᱱ ᱵᱚᱱ ᱧᱮᱞ ᱞᱮᱜᱼᱟ ᱪᱮ ᱦᱟᱸᱰᱮ? ᱤᱧ ᱫᱚ ᱵᱟᱹᱧ ᱚ, ᱟᱢ ᱫᱚ ᱵᱟᱢ ᱥᱮᱱᱟ ᱪᱮ? ᱦᱳᱭ, ᱱᱚᱝᱠᱟ ᱵᱟᱭ ᱛᱟᱦᱮᱸ᱾ ᱦᱳᱭ, ᱦᱳᱭ, ᱢᱟ ᱤᱫᱤ ᱠᱚᱯᱮ ᱥᱮ᱾ ᱱᱚᱣᱟ ᱛᱟᱵᱚᱱ ᱱᱟᱦᱟᱜ ᱯᱚᱥᱚᱱᱫ ᱦᱮᱡ ᱟᱠᱟᱱᱟ, ᱛᱚ ᱱᱮᱠᱥᱴ ᱴᱟᱭᱤᱢ ᱦᱤᱡᱩᱜᱼᱟ, ᱫᱚᱦᱲᱟ ᱵᱚᱱ ᱦᱤᱡᱩᱜᱼᱟ ᱟᱨ ᱵᱚᱱ ᱤᱫᱤ ᱨᱩᱣᱟᱹᱲᱟ ᱱᱟᱦᱟᱜ ᱱᱚᱰᱮ ᱠᱷᱚᱡᱟᱜ᱾ ᱦᱟᱸᱰᱮ ᱠᱷᱚᱡᱟᱜ ᱯᱩᱭᱥᱟᱹ ᱠᱟᱹᱴᱤᱡ ᱟᱹᱜᱩ ᱧᱚᱜ ᱦᱩᱭᱩᱜᱼᱟ᱾ ᱟᱪᱪᱷᱟ, ᱱᱚᱣᱟ ᱫᱚ ᱱᱟᱦᱟᱜ ᱛᱟᱵᱚᱱ ᱡᱟᱦᱟᱸ ᱱᱤᱛᱚᱜ ᱵᱷᱤᱰᱤᱭᱳ ᱨᱮᱯᱮ ᱧᱮᱞ ᱠᱮᱫ ᱠᱤᱱᱟ, ᱨᱟᱡᱩ ᱫᱟᱫᱟ ᱟᱨ ᱥᱚᱱᱤ ᱫᱤ, ᱚᱱᱠᱟ ᱜᱮ ᱱᱟᱦᱟᱜ ᱟᱹᱠᱤᱱ ᱱᱚᱰᱮ ᱫᱚ ᱱᱟᱦᱟᱜ ᱵᱤᱡᱽᱱᱮᱥ ᱢᱤᱫᱴᱮᱡ ᱠᱤᱱ ᱠᱷᱩᱞᱟᱹᱣ ᱟᱠᱟᱫᱼᱟ ᱥᱟᱱᱛᱟᱲ ᱤᱱᱰᱟᱥᱴᱨᱤ ᱥᱮᱫ ᱠᱷᱚᱡᱟᱜ᱾ ᱡᱟᱦᱟᱸ ᱛᱤᱱᱟᱹᱜ ᱦᱮᱱᱟᱜᱼᱟ ᱱᱟᱦᱟᱜ ᱞᱩᱜᱽᱲᱤ ᱠᱚ, ᱢᱟᱱᱮ ᱠᱟᱪᱟ ᱥᱟᱹᱲᱤ, ᱛᱚ ᱚᱱᱟ ᱠᱚ ᱱᱟᱦᱟᱜ ᱱᱤᱛᱚᱜ ᱥᱟᱱᱛᱟᱲ ᱤᱭᱟᱹ ᱪᱟᱵᱟ ᱠᱟᱛᱮ, ᱪᱮᱫ ᱠᱚ ᱢᱮᱛᱟᱜᱟᱜᱼᱟ, ᱢᱤᱭᱩᱡᱤᱠ ᱵᱷᱤᱰᱤᱭᱳ ᱠᱚ ᱵᱟᱹᱜᱤ ᱠᱟᱛᱮ ᱱᱟᱦᱟᱜ ᱱᱤᱛᱚᱜ ᱱᱚᱰᱮ ᱠᱷᱚᱡᱟᱜ ᱥᱚᱯ ᱠᱤᱱ ᱳᱯᱮᱱ ᱟᱠᱟᱫᱼᱟ ᱟᱨ ᱱᱚᱰᱮ ᱠᱷᱚᱡᱟᱜ ᱵᱤᱡᱽᱱᱮᱥ ᱪᱟᱹᱞᱩ ᱟᱠᱟᱱᱟ᱾ ᱛᱚ ᱱᱮᱠᱥᱴ ᱫᱚ ᱱᱚᱰᱮ ᱠᱷᱚᱡᱟᱜ ᱵᱚᱱ ᱧᱮᱞᱟ ᱟᱨ ᱱᱚᱜᱼᱚ ᱱᱚᱝᱠᱟ ᱦᱚᱲ ᱠᱚᱫᱚ ᱱᱟᱦᱟᱜ ᱵᱷᱤᱲ ᱵᱟᱲᱟ ᱟᱠᱟᱱ ᱜᱮᱭᱟ ᱠᱚ᱾ ᱣᱟᱣ, ᱣᱟᱣ᱾ ᱪᱮᱛᱟᱱ ᱨᱮᱫᱚ ᱚᱱᱮ ᱚᱸᱰᱮ ᱥᱚᱯ ᱱᱟᱦᱟᱜ ᱦᱮᱱᱟᱜᱼᱟ᱾ ᱟᱨ ᱪᱮᱫ ᱚᱞ ᱟᱠᱟᱱᱟ? ᱥᱚᱱᱤ ᱢᱩᱨᱢᱩ ᱪᱚ ᱚᱞ ᱟᱠᱟᱱᱟ᱾ ᱥᱚᱱᱤ ᱢᱩᱨᱢᱩ ᱱᱚᱰᱮ ᱱᱟᱦᱟᱜ ᱟᱹᱠᱤᱱᱟᱜ ᱵᱤᱡᱽᱱᱮᱥ ᱱᱟᱦᱟᱜ ᱱᱚᱰᱮ ᱦᱮᱱᱟᱜᱼᱟ᱾ ᱥᱚᱱᱤ ᱢᱩᱨᱢᱩ ᱫᱟᱹᱭ ᱟᱨ ᱨᱟᱡᱩ ᱨᱟᱡᱽ ᱫᱟᱫᱟ ᱛᱟᱹᱠᱤᱱᱟᱜ ᱱᱟᱦᱟᱜ ᱢᱤᱭᱩᱡᱤᱠ ᱵᱷᱤᱰᱤᱭᱳ ᱠᱚ ᱱᱮᱛᱟᱨ ᱦᱤᱡᱩᱜ ᱠᱟᱱᱟ ᱪᱮ ᱵᱟᱝ ᱵᱟᱵᱚ ᱧᱮᱞ ᱜᱚᱫ ᱠᱟᱜᱼᱟ᱾ ᱛᱚ ᱥᱟᱹᱲᱤ ᱠᱚᱨᱮ ᱦᱚᱸ ᱤᱫᱤ ᱢᱟ ᱛᱟᱵᱚᱱ, ᱡᱟᱦᱟᱸ ᱠᱚᱨᱮ ᱯᱮ ᱧᱮᱞᱮᱫ ᱠᱤᱱᱟ᱾ ᱧᱮᱞ ᱢᱟ ᱛᱟᱵᱚᱱ, ᱚᱸᱰᱮ ᱱᱟᱦᱟᱜ ᱠᱚ ᱵᱤᱡᱽᱱᱮᱥᱮᱜᱼᱟ, ᱪᱟᱹᱞᱩ ᱟᱠᱟᱱᱟ, ᱟᱯᱮ ᱦᱚᱸᱯᱮ ᱧᱮᱞ ᱫᱟᱲᱮᱭᱟᱜᱼᱟ᱾ ᱱᱚᱛᱮ ᱨᱮᱫᱚ ᱯᱷᱳᱴᱳ ᱥᱩᱴ ᱨᱮᱱᱟᱜ ᱱᱟᱦᱟᱜ ᱦᱮᱱᱟᱜᱼᱟ᱾ ᱛᱚ ᱱᱚᱰᱮ ᱣᱮᱰᱤᱝ ᱯᱷᱳᱴᱳ ᱯᱟᱞᱮ ᱛᱚ, ᱧᱮᱞ ᱧᱚᱜ ᱯᱮ᱾ ᱣᱟᱣ, ᱵᱤᱭᱩᱴᱤᱯᱷᱩᱞ ᱜᱮᱭᱟ᱾ ᱟᱨ ᱚᱱᱟ ᱵᱮᱠ ᱥᱮᱫ ᱨᱮᱫᱚ ᱪᱮᱫ ᱦᱮᱱᱟᱜᱼᱟ? ᱦᱟᱱᱟ ᱯᱟᱥᱴᱟ ᱨᱮ, ᱦᱟᱱᱟ ᱯᱟᱥᱴᱟ ᱨᱮᱫᱚ ᱪᱮᱫ ᱦᱮᱱᱟᱜᱼᱟ? ᱪᱮ ᱢᱚᱱᱫᱤᱨ ᱠᱟᱱᱟ? ᱢᱚᱱᱫᱤᱨ ᱠᱟᱱᱟ ᱥᱮ? ᱪᱮᱫ ᱞᱮᱠᱟ ᱟᱵᱚ ᱱᱚᱰᱮ ᱯᱷᱳᱴᱳ ᱵᱚᱱ ᱥᱩᱴ ᱧᱚᱜᱟ? ᱯᱷᱳᱴᱳ ᱵᱚᱱ ᱥᱩᱴ ᱧᱚᱜᱟ ᱪᱮ ᱵᱟᱝ? ᱱᱩᱠᱩ ᱥᱟᱢᱱᱟ ᱨᱮᱜᱮ ᱱᱚᱰᱮ ᱫᱚ ᱢᱚᱱᱫᱤᱨ ᱦᱮᱱᱟᱜᱼᱟ᱾ ᱛᱚ ᱪᱮᱫ ᱢᱚᱱᱫᱤᱨ ᱠᱟᱱᱟ ᱱᱚᱣᱟ ᱫᱚ? ᱞᱟᱹᱭ ᱧᱚᱜ ᱢᱟ᱾ ᱥᱤᱵᱚ ᱢᱚᱱᱫᱤᱨ ᱠᱟᱱᱟ ᱦᱟᱸᱜ᱾ ᱟᱵᱚ ᱫᱚ ᱱᱚᱛᱮ ᱵᱟᱨᱦᱮ ᱥᱮᱫ ᱠᱷᱚᱱᱟᱜ ᱜᱮᱵᱚᱱ ᱫᱚᱨᱥᱚᱱ ᱧᱚᱜᱟ ᱟᱨ ᱨᱩᱣᱟᱹᱲ ᱦᱩᱭᱩᱜᱼᱟ᱾ ᱡᱚᱛᱚ ᱦᱚᱲ ᱜᱮ ᱱᱟᱜ ᱵᱚᱱ ᱫᱚᱨᱥᱚᱱ ᱵᱟᱲᱟ ᱧᱚᱜ ᱜᱮᱭᱟ ᱱᱚᱜᱼᱚ ᱱᱚᱝᱠᱟ᱾ ᱪᱚᱞᱚ, ᱱᱚᱰᱮ ᱧᱮᱞ ᱧᱚᱜ ᱜᱮᱭᱟ ᱯᱮ, ᱱᱚᱰᱮ ᱛᱟᱵᱚᱱ ᱥᱤᱵᱚ ᱢᱚᱱᱫᱤᱨ ᱦᱮᱱᱟᱜᱼᱟ᱾ ᱱᱚᱣᱟ ᱥᱩᱨ ᱨᱮᱜᱮ ᱱᱟᱜ ᱱᱚᱰᱮ ᱟᱥᱱᱟ ᱯᱟᱛᱟ ᱦᱚᱸ ᱦᱩᱭᱩᱜ ᱠᱟᱱᱟ᱾ ᱟᱨ ᱧᱮᱞ ᱧᱚᱜ ᱢᱟ, ᱱᱚᱰᱮ ᱡᱚᱛᱚ ᱦᱚᱲ ᱦᱮᱱᱟᱜ ᱠᱚᱣᱟ ᱟᱨ ᱟᱵᱚ ᱠᱚᱫᱚ ᱱᱟᱜ ᱵᱚᱱ ᱨᱩᱣᱟᱹᱲ ᱠᱟᱱᱟ᱾ ᱱᱚᱜᱼᱚᱭ ᱱᱚᱣᱟ ᱡᱟᱭᱜᱟ ᱨᱮᱫᱚ ᱛᱟᱵᱚᱱ ᱱᱟᱜ ᱢᱟᱨᱠᱮᱴ ᱮᱨᱤᱭᱟ ᱠᱟᱱᱟ, ᱡᱟᱦᱟᱸ ᱟᱲᱟᱜ ᱥᱟᱠᱟᱢ ᱟᱨ ᱡᱟᱦᱟᱸ ᱠᱚᱜᱮ ᱱᱟᱜ ᱩᱛᱩ ᱞᱮᱠᱟᱱ ᱡᱤᱱᱤᱥ ᱠᱚ ᱱᱟᱜ ᱧᱟᱢᱚᱜᱼᱟ ᱱᱚᱜᱼᱚ ᱱᱚᱣᱟ ᱡᱟᱭᱜᱟ ᱨᱮᱫᱚ᱾ ᱟᱨ ᱦᱟᱱᱟ ᱱᱚᱛᱮ ᱨᱮᱫᱚ ᱱᱟᱜ ᱤᱭᱟᱹ, ᱱᱚᱣᱟ ᱫᱚ ᱦᱩᱭᱩᱜ ᱠᱟᱱᱟ ᱢᱚᱱᱫᱤᱨ ᱨᱮᱱᱟᱜ ᱯᱟᱹᱪᱷᱞᱟᱹ ᱥᱟᱭᱤᱰ ᱨᱮ ᱱᱟᱜ ᱱᱚᱣᱟ ᱢᱟᱨᱠᱮᱴᱤᱝ ᱮᱨᱤᱭᱟ ᱠᱚᱫᱚ ᱦᱮᱱᱟᱜᱼᱟ᱾ ᱮᱠᱪᱩᱭᱮᱞᱤ ᱟᱞᱮ ᱯᱮ ᱦᱚᱲ ᱛᱟᱵᱚᱱ ᱮᱱᱮᱡ ᱞᱟᱹᱜᱤᱫ ᱫᱚᱞᱮ ᱦᱮᱡ ᱟᱠᱟᱱᱟ, ᱟᱫᱚ ᱮᱱᱮᱡ ᱫᱚ ᱵᱟᱞᱮ ᱮᱱᱮᱡ ᱠᱟᱱᱟ᱾ ᱱᱚᱣᱟ ᱵᱮᱠᱜᱨᱟᱣᱩᱱᱰ ᱠᱚᱨᱮ ᱜᱮ ᱱᱟᱜ ᱡᱟᱦᱟᱸ ᱛᱤᱱᱟᱹᱜ ᱦᱮᱱᱟᱜᱼᱟ ᱚᱱᱟ ᱠᱚᱜᱮ ᱞᱮ ᱠᱚᱭᱚᱜ ᱵᱟᱲᱟᱭᱮᱫᱼᱟ, ᱱᱩᱠᱤᱱ ᱵᱟᱨᱭᱟ ᱟᱨ ᱟᱵᱚ ᱱᱟᱜ᱾ ᱧᱮᱞ ᱧᱚᱜ ᱵᱚᱱ ᱯᱮ ᱟᱨ ᱴᱷᱤᱠᱟᱹ ᱧᱚᱜ ᱠᱟᱞᱮ ᱯᱮ ᱛᱟᱵᱚᱱ, ᱡᱟᱦᱟᱸ ᱛᱤᱥ ᱠᱚ ᱡᱟᱦᱟᱸ ᱠᱚᱨᱮ ᱱᱟᱜ ᱞᱮ ᱥᱮᱱᱚᱜᱼᱟ ᱟᱞᱮ ᱦᱚᱸ᱾ Photo shoot. ᱵᱟᱥ, ᱱᱩᱠᱤᱱᱟᱜ ᱛᱟᱵᱚᱱ ᱯᱷᱳᱴᱳ ᱥᱩᱴ ᱱᱟᱜ ᱚᱸᱰᱮ ᱪᱟᱹᱞᱩᱭᱮᱱᱟ᱾ ᱦᱤᱨᱳ ᱠᱚᱲᱟ᱾ ᱠᱮᱢᱮᱨᱟ ᱩᱱᱟᱹᱜ ᱠᱳᱣᱟᱞᱤᱴᱤ ᱵᱟᱹᱱᱩᱜᱼᱟ, ᱵᱮᱥ ᱵᱟᱭ ᱧᱮᱞ ᱫᱟᱲᱮᱭᱟᱜ ᱠᱟᱱᱟ ᱱᱟᱭᱤᱴ ᱴᱟᱭᱤᱢ ᱨᱮ᱾ ᱮᱭ ᱵᱟᱡᱟᱨ ᱫᱤᱥᱚᱢ ᱠᱩᱲᱤ, ᱵᱤᱞᱤ ᱠᱩᱸᱫᱽᱨᱤ ᱞᱩᱴᱤ, ᱥᱟᱡᱟᱣ ᱟᱯᱮ ᱪᱤᱠᱚᱱ ᱪᱚᱠᱚᱱ ᱵᱷᱮᱠ ᱟᱯᱮᱭᱟ ᱟᱹᱰᱤ᱾ ᱠᱟᱥᱚ ᱯᱤᱨᱤᱞ ᱯᱤᱨᱤᱞ ᱱᱚᱛᱮ ᱞᱮᱣᱮᱨ ᱜᱚᱫᱚᱨ ᱛᱟᱲᱟᱢ, ᱠᱟᱥᱚ ᱯᱤᱨᱤᱞ ᱯᱤᱨᱤᱞ ᱱᱚᱛᱮ ᱞᱮᱣᱮᱨ ᱜᱚᱫᱚᱨ ᱛᱟᱲᱟᱢ᱾ ᱫᱮᱭᱟ ᱚᱴᱟ ᱢᱚᱥᱟᱨᱤ ᱥᱟᱹᱲᱤ ᱵᱷᱤᱛᱤᱨ ᱥᱟᱭᱟ ᱧᱮᱞᱚᱜ, ᱟᱯᱮ ᱧᱮᱞᱛᱮ ᱨᱟᱛᱟ ᱠᱚᱲᱟ ᱩᱠᱩ ᱪᱩᱠᱩ ᱠᱚ ᱢᱮᱞᱚᱜ᱾ ᱫᱮᱭᱟ ᱚᱴᱟ ᱢᱚᱥᱟᱨᱤ ᱥᱟᱹᱲᱤ ᱵᱷᱤᱛᱤᱨ ᱥᱟᱭᱟ ᱧᱮᱞᱚᱜ, ᱟᱯᱮ ᱧᱮᱞᱛᱮ ᱨᱟᱛᱟ ᱠᱚᱲᱟ ᱩᱠᱩ ᱪᱩᱠᱩ ᱠᱚ ᱢᱮᱞᱚᱜ᱾ ᱠᱷᱟᱱ ᱦᱤᱡᱩᱜᱼᱟ ᱯᱮᱱᱰᱮᱞ ᱛᱮ᱾ ᱚᱱᱠᱟᱱᱤᱡ ᱦᱚᱸ ᱪᱮᱦᱨᱟ ᱪᱚᱨᱚᱠ ᱞᱩᱦᱩᱠ ᱯᱮ ᱫᱟᱱ ᱟᱠᱟᱫ ᱜᱮᱭᱟ, ᱚᱱᱟᱛᱮ ᱩᱱᱤ ᱴᱷᱮᱱ ᱦᱚᱸ ᱢᱮᱫ ᱛᱮ ᱯᱨᱟᱭᱤᱡᱽ ᱮ ᱮᱢᱚᱜᱚᱜ ᱠᱟᱱᱟ᱾ ᱡᱳᱜᱟᱢᱩᱱᱤ ᱦᱟᱸᱥᱫᱟ ᱜᱳᱵᱤᱱᱫᱢᱩᱲᱤ᱾ ᱱᱚᱛᱮ ᱦᱤᱡᱩᱜ ᱢᱮ᱾ ᱟᱨ ᱪᱤᱛᱨᱚᱢᱚᱭ ᱦᱟᱸᱥᱫᱟ, ᱵᱮᱦᱟᱯᱩᱨ, ᱟᱨ ᱥᱚᱨᱟᱭ ᱦᱟᱸᱥᱫᱟ, ᱫᱤᱜᱷᱤ᱾ ᱟᱯᱮ ᱟᱹᱰᱤ ᱩᱥᱟᱹᱨᱟ ᱱᱚᱛᱮ ᱯᱮ ᱦᱤᱡᱩᱜᱼᱟ, ᱟᱯᱮᱭᱟᱜ ᱯᱨᱟᱭᱤᱡᱽ ᱯᱮ ᱤᱫᱤ ᱠᱟᱜᱼᱟ᱾ ᱵᱟᱹᱵᱩ, ᱚᱠᱟ ᱥᱮᱫ ᱢᱮᱱᱟᱢᱟ? ᱟᱪᱪᱷᱟ, ᱞᱟᱡᱟᱣ ᱯᱟᱲᱟ ᱦᱚᱪᱚᱭᱮᱫ ᱠᱚᱣᱟ᱾ ᱪᱮᱫ ᱦᱚᱸ ᱵᱟᱝ ᱠᱟᱱᱟ, ᱮᱱᱮᱡ ᱠᱟᱱ ᱫᱚ᱾ ᱟᱞᱮ ᱵᱮᱱ ᱤᱫᱤᱧᱟ ᱪᱮ ᱪᱮᱫ ᱞᱮᱠᱟ? ᱛᱮ ᱱᱚᱣᱟ ᱫᱚ ᱯᱟᱹᱪᱷᱞᱟᱹ ᱥᱮᱫ ᱨᱮᱠᱚ ᱯᱷᱟᱸᱫᱟᱭ ᱜᱮᱭᱟ, ᱯᱷᱟᱸᱫᱟᱭ ᱠᱟᱱᱟ ᱠᱚ᱾ ᱠᱮᱢᱨᱟ ᱨᱮ᱾ ᱛᱚ ᱛᱟᱵᱚᱱ ᱨᱩᱣᱟᱹᱲ ᱦᱩᱭᱩᱜ ᱠᱟᱱᱟ ᱟᱨ ᱧᱟᱯᱟᱢ ᱟᱵᱚᱱ ᱥᱤᱫᱷᱟᱹ ᱜᱟᱯᱟ ᱱᱮᱠᱥᱴ ᱵᱷᱤᱰᱤᱭᱳ ᱨᱮ᱾ ᱟᱨ ᱜᱟᱯᱟ ᱫᱚ ᱱᱟᱜ ᱵᱟᱝᱟ ᱯᱟᱞᱮ, ᱛᱤᱥ ᱪᱚ ᱱᱟᱜ ᱧᱟᱯᱟᱢ ᱟᱵᱚᱱ᱾ ᱥᱳ ᱫᱮᱞᱟ ᱧᱮᱞ ᱯᱮ ᱦᱟᱱᱛᱮ ᱦᱚᱨ ᱥᱮᱫ ᱜᱮ᱾